ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱨᱤᱯᱳᱨᱴᱤᱝ ᱞᱟᱹᱭ ᱛᱮᱵᱚᱱ ᱜᱟᱞᱚᱪᱟ᱾ ᱨᱤᱯᱳᱨᱴᱤᱝ ᱫᱚ ᱪᱮᱫ ᱠᱚ ᱢᱮᱛᱟᱜᱼᱟ, ᱨᱤᱯᱳᱨᱴᱤᱝ ᱨᱮᱭᱟᱜ ᱦᱚᱲᱢᱚ ᱦᱟᱹᱴᱤᱧ ᱠᱚ ᱞᱟᱹᱭ ᱛᱮᱵᱚᱱ ᱡᱮᱞᱮᱧ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱨᱤᱯᱳᱨᱴᱤᱝ ᱫᱚ ᱨᱤᱯᱳᱨᱴ ᱨᱮᱭᱟᱜ ᱠᱟᱱᱣᱟ ᱥᱮ ᱠᱟᱡᱽᱱᱩᱢ ᱠᱟᱱᱟ᱾ ᱱᱚᱣᱟ ᱨᱮᱭᱟᱜ ᱧᱩᱱᱩᱢ ᱟᱹᱲᱟᱹ ᱫᱚ ᱨᱤᱯᱳᱨᱴ ᱠᱟᱱᱟ᱾ ᱨᱤᱯᱳᱨᱴ ᱫᱚ ᱤᱝᱨᱮᱡᱤ ᱟᱹᱲᱟᱹ ᱠᱟᱱᱟ᱾ ᱨᱤᱯᱳᱨᱴ ᱨᱮᱭᱟᱜ ᱢᱮᱱᱮᱛ ᱫᱚ ᱥᱟᱢᱴᱟᱣ, ᱥᱟᱨᱣᱟ ᱰᱚᱜᱚᱨ ᱥᱮ ᱤᱱᱯᱷᱚᱨᱢᱮᱥᱚᱱ ᱠᱟᱱᱟ᱾ ᱨᱤᱯᱳᱨᱴ ᱥᱟᱢᱴᱟᱣ ᱡᱟᱣᱨᱟ ᱰᱚᱜᱚᱨ ᱠᱚᱫᱚ ᱨᱤᱯᱳᱨᱴ ᱠᱚ ᱢᱮᱛᱟᱜᱼᱟ᱾ ᱨᱤᱯᱳᱨᱴ ᱫᱚ ᱠᱷᱚᱵᱚᱨ ᱨᱮᱭᱟᱜ ᱦᱚᱸ ᱦᱩᱭ ᱫᱟᱲᱮᱭᱟᱜᱼᱟ, ᱚᱯᱷᱤᱥ ᱨᱮᱭᱟᱜ ᱦᱚᱸ ᱦᱩᱭ ᱫᱟᱲᱮᱭᱟᱜᱼᱟ ᱟᱨ ᱡᱟᱦᱟᱱ ᱜᱟᱶᱛᱟ ᱦᱚᱸ ᱦᱩᱭ ᱫᱟᱲᱮᱭᱟᱜ ᱜᱮᱭᱟ᱾ ᱨᱤᱯᱳᱨᱴᱤᱝ, ᱨᱤᱯᱳᱨᱴ ᱥᱟᱢᱴᱟᱣ ᱨᱮᱭᱟᱜ ᱠᱟᱹᱢᱤ ᱫᱚ ᱨᱤᱯᱳᱨᱴᱤᱝ ᱠᱚ ᱢᱮᱛᱟᱜᱼᱟ᱾ ᱡᱟᱦᱟᱸᱭ ᱜᱮ ᱨᱤᱯᱳᱨᱴ ᱠᱚ ᱥᱟᱢᱴᱟᱣ ᱥᱮ ᱠᱚ ᱛᱩᱢᱟᱹᱞ ᱠᱷᱟᱱ ᱠᱚ ᱢᱮᱱᱟ ᱨᱤᱯᱳᱨᱴᱤᱝ ᱮᱫᱟᱭ᱾ ᱨᱤᱯᱳᱨᱴᱟᱨ, ᱰᱚᱜᱚᱨ ᱠᱚ ᱡᱟᱦᱟᱸᱭ ᱠᱚ ᱛᱩᱢᱟᱹᱞᱟ ᱩᱱᱠᱩ ᱫᱚ ᱨᱤᱯᱳᱨᱴᱟᱨ ᱠᱚ ᱢᱮᱛᱟ ᱠᱚᱣᱟ᱾ ᱚᱱᱟ ᱛᱮᱜᱮ ᱠᱷᱚᱵᱚᱨᱤᱭᱟᱹ ᱠᱚᱦᱚᱸ ᱨᱤᱯᱳᱨᱴᱟᱨ ᱠᱚ ᱢᱮᱛᱟ ᱠᱚ ᱠᱟᱱᱟ᱾ ᱨᱤᱯᱳᱨᱴ ᱨᱮᱭᱟᱜ ᱦᱚᱲᱢᱚ ᱦᱟᱹᱴᱤᱧ, ᱫᱩᱯᱲᱩᱵ ᱢᱤᱱᱤᱴᱥ ᱥᱮ ᱢᱤᱴᱤᱝ ᱢᱤᱱᱤᱴᱥ, ᱞᱮᱠᱷᱟ ᱡᱚᱠᱷᱟ ᱨᱤᱯᱳᱨᱴ ᱥᱮ ᱚᱰᱤᱴ ᱨᱤᱯᱳᱨᱴ, ᱥᱟᱹᱛ ᱨᱤᱯᱳᱨᱴ ᱥᱮ ᱠᱞᱳᱡᱟᱨ ᱨᱤᱯᱳᱨᱴ, ᱞᱟᱦᱟᱱᱛᱤ ᱨᱤᱯᱳᱨᱴ ᱥᱮ ᱯᱨᱳᱜᱨᱮᱥ ᱨᱤᱯᱳᱨᱴ, ᱡᱟᱥᱴᱤᱯᱷᱤᱠᱮᱥᱚᱱ ᱨᱤᱯᱳᱨᱴ, ᱥᱮᱨᱢᱟᱠᱤᱭᱟᱹ ᱨᱤᱯᱳᱨᱴ ᱥᱮ ᱮᱱᱩᱣᱟᱞ ᱨᱤᱯᱳᱨᱴ ᱮᱢᱟᱱ᱾ ᱨᱤᱯᱳᱨᱴ ᱚᱞ ᱥᱮ ᱨᱤᱯᱳᱨᱴ ᱨᱟᱭᱴᱤᱝ, ᱡᱟᱦᱟᱱᱟᱜ ᱜᱷᱚᱴᱚᱱ ᱟᱨ ᱚᱜᱷᱚᱴᱚᱱ ᱵᱟᱵᱚᱫ ᱰᱚᱜᱚᱨ ᱠᱚ ᱛᱩᱢᱟᱹᱞ ᱠᱟᱛᱮ ᱚᱞ ᱫᱚ ᱨᱤᱯᱳᱨᱴ ᱚᱞ ᱥᱮ ᱨᱤᱯᱳᱨᱴ ᱨᱟᱭᱴᱤᱝ ᱠᱚ ᱢᱮᱛᱟᱜᱼᱟ᱾ ᱨᱤᱯᱳᱨᱴ ᱚᱞ ᱨᱮᱭᱟᱜ ᱛᱮᱛᱮᱫ ᱥᱮ ᱠᱚᱱᱴᱮᱱᱴᱥ, ᱯᱳᱭᱞᱳ ᱫᱚ ᱯᱟᱹᱨᱤᱥ ᱥᱟᱦᱴᱟ ᱥᱮ ᱴᱟᱭᱴᱮᱞ ᱯᱮᱡᱽ, ᱵᱟᱨ ᱨᱮᱭᱟᱜ ᱫᱚ ᱥᱟᱛᱟᱢ ᱥᱟᱦᱴᱟ ᱥᱮ ᱴᱮᱵᱚᱞ ᱚᱯᱷ ᱠᱚᱱᱴᱮᱱᱴᱥ, ᱯᱮ ᱨᱮᱭᱟᱜ ᱫᱚ ᱡᱟᱭᱛᱮᱫ ᱥᱮ ᱥᱟᱢᱟᱨᱤ, ᱯᱩᱱ ᱨᱮᱭᱟᱜ ᱫᱚ ᱩᱱᱩᱨᱩᱢ ᱥᱮ ᱤᱱᱴᱨᱳᱰᱟᱠᱥᱚᱱ, ᱢᱚᱬᱮ ᱨᱮᱭᱟᱜ ᱫᱚ ᱵᱤᱥᱲᱤ ᱥᱮ ᱰᱤᱥᱠᱟᱥᱚᱱ, ᱛᱩᱨᱩᱭ ᱨᱮᱭᱟᱜ ᱫᱚ ᱢᱩᱪᱟᱹᱫ ᱥᱮ ᱠᱚᱱᱠᱞᱩᱡᱚᱱ, ᱮᱭᱟᱭ ᱨᱮᱭᱟᱜ ᱫᱚ ᱜᱚᱲᱚ ᱦᱟᱛᱟᱣ ᱛᱮᱭᱟᱜ ᱥᱮ ᱨᱮᱯᱷᱟᱨᱮᱱᱥ᱾ ᱨᱤᱯᱳᱨᱴ ᱚᱞ ᱡᱚᱠᱷᱮᱡ ᱪᱮᱛᱟᱱ ᱨᱮ ᱚᱞ ᱮᱱ ᱛᱮᱛᱮᱫ ᱠᱚ ᱩᱭᱦᱟᱹᱨ ᱫᱚᱦᱚ ᱦᱩᱭᱩᱜᱼᱟ᱾ ᱨᱤᱯᱳᱨᱴ ᱚᱞ ᱨᱮᱭᱟᱜ ᱯᱟᱹᱣᱲᱤ ᱥᱮ ᱥᱴᱮᱯ ᱠᱚ᱾ ᱢᱤᱫ ᱫᱚ ᱢᱚᱱᱮ ᱜᱚᱴᱟ ᱥᱮ decided on the terms of reference, ᱵᱟᱨ ᱨᱮᱭᱟᱜ ᱫᱚ ᱚᱠᱟ ᱞᱮᱠᱟ ᱠᱟᱹᱢᱤ ᱦᱩᱭᱩᱜᱼᱟ, ᱰᱤᱥᱟᱭᱰᱮᱰ ᱚᱱ ᱫᱟ ᱯᱨᱚᱥᱤᱰᱤᱭᱩᱨ, ᱯᱮ ᱨᱮᱭᱟᱜ ᱫᱚ ᱰᱚᱜᱚᱨ ᱥᱮᱸᱫᱽᱨᱟ, ᱯᱷᱟᱭᱤᱱᱰ ᱫᱟ ᱤᱱᱯᱷᱚᱨᱢᱮᱥᱚᱱ, ᱯᱩᱱ ᱨᱮᱭᱟᱜ ᱫᱚ ᱠᱟᱹᱢᱤ ᱴᱷᱟᱹᱣᱠᱟᱹ, ᱰᱤᱥᱟᱭᱰᱮᱰ ᱚᱱ ᱫᱟ ᱥᱴᱨᱟᱠᱪᱟᱨ, ᱢᱚᱬᱮ ᱨᱮᱭᱟᱜ ᱫᱚ ᱮᱛᱚᱦᱚᱵ ᱨᱤᱯᱳᱨᱴ ᱚᱞ, draft the first part of report, ᱛᱩᱨᱩᱭ ᱨᱮᱭᱟᱜ ᱫᱚ ᱛᱩᱞᱟᱹ ᱯᱟᱹᱭᱞᱟᱹ ᱥᱮ ᱮᱱᱟᱞᱤᱥ, ᱮᱭᱟᱭ ᱨᱮᱭᱟᱜ ᱫᱚ ᱫᱚᱦᱲᱟ ᱛᱮ ᱧᱮᱞ ᱨᱩᱣᱟᱹᱲ, ᱢᱮᱠ ᱨᱮᱠᱚᱢᱮᱱᱰᱮᱥᱚᱱ, ᱤᱨᱟᱹᱞ ᱨᱮᱭᱟᱜ ᱫᱚ ᱡᱟᱭᱛᱮᱫ ᱚᱞ ᱥᱮ ᱰᱨᱟᱯᱷᱴ ᱫᱟ ᱥᱟᱢᱟᱨᱤ᱾ ᱱᱚᱝᱠᱟ ᱠᱟᱛᱮ ᱨᱤᱯᱳᱨᱴ ᱫᱚᱠᱚ ᱚᱞᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾